ᱢᱟᱲᱟᱝ ᱨᱮ ᱥᱟᱱᱟᱢ ᱵᱚᱭᱦᱟ ᱢᱤᱥᱨᱟ ᱠᱚ ᱤᱧ ᱥᱮᱫ ᱠᱷᱚᱡ ᱟᱭᱢᱟ ᱟᱭᱢᱟ ᱥᱟᱨᱦᱟᱣ ᱟᱨ ᱡᱚᱦᱟᱨ᱾ ᱟᱨ ᱟᱥᱚᱜ ᱟᱹᱧ ᱟᱯᱮ ᱱᱚᱣᱟ ᱵᱷᱤᱰᱤᱭᱳ ᱢᱩᱪᱟᱹᱫ ᱦᱟᱹᱵᱤᱡ ᱯᱮ ᱧᱮᱞᱟ᱾ ᱟᱨ ᱛᱮᱦᱮᱧᱟᱜ ᱵᱷᱤᱰᱤᱭᱳ ᱨᱮᱵᱚᱱ ᱜᱟᱞᱢᱟᱨᱟᱣᱟ ᱫᱩᱢᱠᱟ SP college ᱨᱮ ᱚᱠᱟ ᱥᱚᱦᱨᱟᱭ ᱵᱤᱵᱟᱫ ᱪᱟᱞᱟᱜ ᱠᱟᱱ, ᱚᱱᱟ ᱫᱚ ᱱᱤᱛ ᱦᱟᱹᱵᱤᱡ ᱪᱮᱫ ᱥᱤᱪᱩᱭᱮᱥᱚᱱ ᱢᱮᱱᱟᱜᱼᱟ ᱚᱱᱟ ᱨᱮᱭᱟᱜ ᱟᱨ ᱪᱮᱫ ᱦᱩᱭᱩᱜ ᱠᱟᱱᱟ᱾ ᱛᱚ ᱛᱷᱚᱲᱟ ᱫᱤᱱ ᱞᱟᱦᱟ ᱜᱮᱵᱚᱱ ᱧᱮᱞ ᱞᱮᱫᱟ, ᱵᱟᱨ ᱯᱮ ᱫᱤᱱ ᱞᱟᱦᱟ ᱜᱮ, ᱡᱮ ᱚᱠᱟ ᱨᱟᱡᱽᱱᱤ ᱢᱩᱨᱢᱩ ᱫᱤᱫᱤ ᱯᱳᱥᱴ ᱞᱮᱫ ᱟᱭᱟᱜ ᱯᱷᱮᱥᱵᱩᱠ ᱨᱮ, ᱛᱚ ᱚᱱᱟᱨᱮ ᱟᱭᱢᱟ ᱞᱮᱠᱟᱱᱟᱜ ᱨᱤᱭᱮᱠᱥᱚᱱ ᱦᱩᱭᱱᱟ᱾ ᱟᱨ ᱪᱷᱟᱛᱨᱚ ᱱᱮᱛᱟ ᱚᱠᱚᱭ ᱠᱟᱱᱟ ᱠᱚ, ᱟᱵᱚᱨᱮᱱ ᱪᱷᱟᱛᱨᱚ ᱱᱮᱛᱟ ᱠᱚᱫᱚ ᱫᱩᱢᱠᱟ ᱱᱟᱜᱟᱨ ᱛᱷᱟᱱᱟ ᱨᱮᱠᱚ FIR ᱠᱮᱫᱟ ᱟᱵᱚᱨᱮᱱ ᱨᱟᱡᱽᱱᱤ ᱫᱤᱫᱤ ᱵᱤᱨᱳᱫᱷ ᱨᱮ᱾ ᱛᱚ ᱛᱷᱚᱲᱟ ᱫᱤᱱ ᱵᱟᱫ ᱟᱨᱦᱚᱸ ᱱᱚᱣᱟ ᱧᱮᱞ ᱮᱱᱟ ᱡᱮ ᱨᱟᱡᱽᱱᱤ ᱫᱤᱫᱤ ᱫᱚ ᱟᱭᱟᱜ ᱪᱮᱫ ᱪᱚ ᱦᱩᱫᱤᱥ ᱵᱟᱲᱟ ᱠᱟᱛᱮ, ᱯᱟᱥᱮᱡ ᱟᱡ ᱦᱚᱸ ᱢᱚᱱᱮᱨᱮ ᱵᱟᱝ ᱡᱩᱛᱮ ᱵᱩᱡᱷᱟᱹᱣ ᱞᱮᱫ ᱞᱮᱠᱟᱛᱮ ᱟᱨ ᱟᱭᱟᱜ ᱚᱠᱟᱴᱟᱜ ᱪᱚ ᱦᱚᱠ ᱮ ᱧᱮᱞ ᱧᱟᱢ ᱟᱠᱟᱫ ᱞᱮᱠᱟ ᱛᱮᱜᱮ ᱨᱟᱡᱽᱱᱤ ᱫᱤᱫᱤ ᱦᱚᱸ ᱟᱡ ᱦᱚᱸ ᱜᱳᱰᱰᱟ ᱱᱟᱜᱟᱨ ᱛᱷᱟᱱᱟ ᱨᱮ FIR ᱠᱮᱫᱟ ᱪᱷᱟᱛᱨᱚ ᱱᱮᱛᱟ ᱠᱚ ᱵᱤᱨᱳᱫᱷ ᱨᱮ᱾ ᱡᱮ ᱪᱮᱫ ᱨᱚᱲ ᱦᱚᱪᱚ ᱠᱟᱫᱟ ᱵᱷᱤᱰᱤᱭᱳ ᱨᱮ ᱥᱮ ᱪᱮᱫ ᱞᱮᱠᱟ FIR ᱠᱮᱫᱟ, ᱫᱮᱞᱟ ᱚᱱᱟ ᱱᱟᱥᱮᱭᱟᱜ ᱵᱷᱤᱰᱤᱭᱳ ᱠᱞᱤᱯ ᱵᱚᱱ ᱧᱮᱞ ᱞᱮᱜᱮ᱾ हाँ, मेरा बिटलाहा करने की बात उन्होंने कही है, तो इस संबंध में मैं नगर थाना आई हूँ और कुछ नंबरों से, दो तीन नंबरों से मुझे फ़ोन करके धमकी दी गई है कि आप अपना पोस्ट डिलीट कर लो, नहीं तो अंजाम बहुत बुरा होगा। तो मैं इसलिए नगर थाना आई हूँ। बिल्कुल, उनको मैंने सारे एविडेंस उपलब्ध कराए हैं और उन्होंने कहा है कि वो जांच करके इस पे कार्रवाई करेंगे। ᱛᱚ ᱵᱷᱤᱰᱤᱭᱳ ᱠᱞᱤᱯ ᱯᱮ ᱧᱮᱞ ᱠᱮᱫ ᱛᱟᱵᱚᱱᱟ ᱟᱨ ᱯᱟᱥᱮᱡ ᱯᱮ ᱵᱩᱡᱷᱟᱹᱣ ᱠᱮᱫᱟ ᱫᱤᱫᱤ ᱪᱮᱫ ᱞᱟᱹᱜᱤᱫ FIR ᱠᱮᱫᱟ᱾ ᱛᱚ ᱱᱤᱛ ᱱᱚᱣᱟ ᱠᱟᱛᱷᱟ ᱵᱩᱡᱷᱟᱹᱣ ᱟᱹᱰᱤ ᱢᱩᱥᱠᱤᱞ ᱜᱮᱭᱟ ᱡᱮ ᱚᱠᱚᱭ ᱠᱚ ᱥᱟᱹᱦᱤᱭᱟ ᱥᱮ ᱚᱠᱚᱭ ᱠᱚ ᱜᱟᱞᱟᱛᱟ᱾ ᱛᱚ ᱦᱤᱡᱩᱜ ᱠᱟᱱ ᱫᱤᱱ ᱨᱮ ᱪᱮᱫ ᱯᱷᱟᱭᱥᱟᱞᱟ ᱦᱩᱭᱩᱜ ᱠᱟᱱᱟ, ᱟᱨ ᱵᱚᱱ ᱠᱩᱨᱩᱢᱩᱴᱩᱭᱟ ᱡᱚᱛᱚ ᱥᱟᱱᱛᱟᱞ ᱵᱚᱭᱦᱟ ᱠᱚ ᱡᱮ ᱟᱵᱚ ᱛᱟᱞᱟ ᱠᱷᱚᱡ ᱱᱚᱣᱟ ᱢᱟᱢᱞᱟ ᱡᱮᱢᱚᱱ ᱩᱥᱟᱹᱨᱟ ᱛᱮ ᱥᱟᱞᱴᱟᱣ ᱟᱨ ᱩᱥᱟᱹᱨᱟ ᱯᱟᱹᱦᱤᱞ ᱞᱮᱠᱟ ᱟᱨᱦᱚᱸ ᱢᱚᱡᱽ ᱱᱟᱯᱟᱭ ᱵᱚᱱ ᱛᱟᱦᱮᱱ, ᱪᱮᱫᱟᱜ ᱛᱮ ᱡᱚᱛᱚ ᱵᱚᱱ ᱥᱟᱱᱛᱟᱞ ᱵᱚᱭᱦᱟ ᱠᱟᱱ ᱜᱮᱭᱟ ᱟᱨ ᱟᱵᱚ ᱛᱟᱞᱟᱨᱮ ᱪᱟᱞᱟᱜ ᱠᱟᱱ ᱵᱤᱵᱟᱫ ᱱᱚᱣᱟ ᱫᱚ ᱵᱟᱝ ᱴᱷᱤᱠᱟ᱾ ᱛᱚ ᱚᱱᱟ ᱞᱟᱹᱜᱤᱫ ᱫᱚ ᱤᱧᱟᱹᱜ ᱪᱮᱱᱮᱞ ᱨᱮ ᱡᱟᱦᱟᱸᱭ ᱯᱮ ᱱᱟᱭᱟ ᱜᱮ ᱠᱷᱟᱡ ᱛᱚ ᱪᱮᱱᱮᱞ ᱥᱟᱵᱥᱠᱨᱟᱭᱤᱵ ᱠᱟᱹᱛᱤᱧ ᱯᱮ, ᱟᱨ ᱡᱩᱫᱤ ᱟᱯᱮᱭᱟᱜ ᱢᱚᱱᱮᱨᱮ ᱡᱟᱦᱟᱱᱟᱜ ᱫᱤᱜᱫᱷᱟ ᱟᱨᱦᱚᱸ ᱢᱮᱱᱟᱜ ᱠᱷᱟᱡ ᱛᱚ ᱠᱚᱢᱮᱱᱴ ᱠᱟᱛᱮ ᱦᱚᱸ ᱡᱟᱹᱨᱩᱲ ᱯᱮ ᱞᱟᱹᱭᱟᱹᱧ ᱛᱟᱵᱚᱱᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ, ᱟᱨᱦᱚᱸ ᱵᱚᱱ ᱧᱟᱯᱟᱢᱟ ᱫᱟᱨᱟᱭ ᱵᱷᱤᱰᱤᱭᱳ ᱨᱮ ᱱᱟᱣᱟ ᱟᱯᱰᱮᱴ ᱥᱟᱶᱛᱮ᱾